ᱛᱚ ᱤᱧᱡᱮᱠᱥᱚᱱ ᱠᱚᱠᱚ ᱮᱢᱟᱫᱮᱭᱟ ᱟᱨ ᱚᱯᱟᱨᱮᱥᱚᱱ ᱞᱟᱹᱜᱤᱫ ᱦᱚᱸᱠᱚ ᱤᱫᱤ ᱠᱮᱫᱮᱭᱟ᱾ ᱟᱨ ᱧᱮᱞᱟ ᱱᱟᱜ ᱵᱚᱱ ᱛᱤᱨᱮᱠᱚ ᱚᱰᱚᱠᱮ ᱠᱟᱱᱟ᱾ ᱟᱨ ᱟᱨ ᱚᱯᱟᱨᱮᱥᱚᱱ ᱫᱚ ᱦᱩᱭᱱᱟ ᱱᱟᱜ᱾ ᱟᱨ ᱱᱚᱰᱮ ᱢᱟ ᱱᱟᱜ ᱵᱟᱠᱚ ᱟᱹᱜᱩ ᱠᱟᱫᱮᱭᱟ ᱱᱚᱣᱟ ᱵᱮᱰ ᱨᱮᱢᱟ, ᱦᱟᱸᱰᱮ ᱜᱮ ᱢᱮᱱᱟᱭᱟ᱾ ᱦᱮᱞᱳ, ᱥᱟᱱᱟᱢ ᱠᱚᱜᱮ ᱥᱟᱹᱜᱩᱱ ᱥᱮᱛᱟᱜ, ᱡᱚᱛᱚ ᱠᱚᱧ ᱥᱟᱹᱜᱩᱱ ᱫᱟᱨᱟᱢᱮᱫ ᱠᱚᱣᱟ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱜ ᱟᱵᱚ ᱫᱚ ᱢᱮᱱᱟᱜ ᱵᱚᱱᱟ ᱠᱚᱴᱚᱠ ᱨᱮ᱾ ᱟᱨ ᱠᱚᱴᱚᱠ ᱨᱮᱫᱚ ᱱᱟᱜ ᱵᱤᱴᱤ ᱵᱟᱠᱷᱨᱟ ᱡᱟᱦᱟᱸ ᱚᱯᱟᱨᱮᱥᱚᱱ ᱦᱩᱭᱩᱜ ᱠᱟᱛᱷᱟ, ᱚᱱᱟ ᱠᱷᱟᱹᱛᱤᱨ ᱜᱮ ᱱᱟᱜ ᱦᱮᱡ ᱦᱩᱭ ᱠᱟᱱᱟ᱾ ᱱᱚᱰᱮ ᱠᱚ ᱢᱮᱱ ᱞᱮᱫ ᱛᱟᱦᱮᱸ ᱫᱚ ᱩᱱᱠᱩ ᱡᱟᱦᱟᱱᱟᱜ ᱢᱮᱰᱤᱠᱮᱞ ᱵᱟᱞᱟ, ᱩᱱᱠᱩ ᱦᱩᱱᱟᱹᱝ ᱦᱮᱡ ᱠᱟᱛᱷᱟ, ᱢᱟᱱᱮ ᱟᱠᱚ ᱠᱚ ᱨᱤᱥᱤᱵᱷ ᱤᱫᱤ ᱞᱮᱭᱟ᱾ ᱟᱫᱚ ᱱᱟᱦᱟᱜ ᱱᱚᱰᱮ ᱢᱟ 4ᱴᱟ ᱨᱮ ᱥᱮᱴᱮᱨ ᱟᱠᱟᱫ᱾ ᱟᱫᱚ ᱡᱩᱫᱤ ᱠᱚ ᱥᱮᱛᱟᱜ ᱠᱚᱛᱮ ᱠᱚ ᱦᱤᱡᱩᱜ ᱠᱷᱟᱱ ᱴᱷᱤᱠ ᱠᱟᱛᱷᱟ, ᱟᱨ ᱵᱟᱠᱷᱟᱱ ᱢᱤᱫ ᱫᱷᱟᱣ ᱢᱟᱞᱮ ᱯᱷᱳᱱ ᱟᱫ ᱠᱚᱣᱟ ᱛᱟᱦᱮᱸ ᱥᱮᱴᱮᱨ ᱛᱚᱨᱟ, ᱩᱱ ᱡᱚᱦᱚᱜ ᱢᱟᱠᱚ ᱢᱮᱱ ᱠᱮᱜᱼᱟ ᱵᱟᱞᱮ ᱦᱮᱡ ᱫᱟᱲᱮᱭᱟᱜᱼᱟ᱾ ᱛᱚ ᱧᱮᱞᱮᱫᱼᱟ ᱵᱚᱱ ᱥᱮᱛᱟᱜ ᱞᱮᱱ ᱜᱮ, ᱤᱱᱟᱹ ᱯᱚᱨᱮ ᱱᱟᱦᱟᱜ ᱵᱟᱠᱷᱟᱱ ᱫᱚ ᱱᱤᱡᱮ ᱛᱮ ᱨᱮᱦᱚᱸ ᱪᱟᱞᱟᱜ ᱦᱩᱭᱩᱜᱼᱟ, ᱵᱤᱰᱟᱹᱣ ᱦᱩᱭᱩᱜᱼᱟ, ᱤᱱᱟᱹ 5:30, 6ᱴᱟ ᱥᱮᱫ ᱨᱮ ᱵᱤᱰᱟᱹᱣ ᱦᱩᱭᱩᱜᱼᱟ ᱪᱮᱫ ᱠᱚ ᱢᱮᱱᱮᱫᱼᱟ, ᱟᱨ ᱵᱟᱠᱷᱟᱱ ᱫᱚ ᱱᱟᱦᱟᱜ ᱱᱤᱡᱮ ᱛᱮᱜᱮ ᱪᱟᱞᱟᱣ ᱦᱩᱭᱩᱜᱼᱟ᱾ ᱟᱞᱮ ᱞᱮ ᱦᱮᱡ ᱟᱠᱟᱱᱟ ᱟᱨ ᱱᱩᱠᱤᱱ ᱦᱚᱸ ᱟᱨ ᱵᱟᱨ ᱦᱚᱲ ᱠᱤᱱ ᱦᱮᱡ ᱟᱠᱟᱱᱟ, ᱩᱱᱠᱤᱱ ᱦᱚᱸ ᱚᱯᱟᱨᱮᱥᱚᱱ ᱵᱟᱠᱷᱨᱟ ᱜᱮ᱾ ᱟᱨ ᱧᱮᱞᱮᱫᱼᱟ ᱱᱟᱦᱟᱜ ᱵᱚᱱ ᱪᱮᱫ ᱞᱮᱠᱟ ᱥᱤᱪᱩᱭᱮᱥᱚᱱ ᱦᱩᱭᱩᱜ ᱠᱟᱱᱟ᱾ ᱟᱨ ᱟᱞᱮ ᱫᱚ ᱱᱟᱦᱟᱜ ᱞᱮ ᱟᱬᱜᱚ ᱟᱠᱟᱱᱟ ᱱᱚᱣᱟ ᱫᱚ ᱵᱟᱞᱤᱠᱩᱫᱟ ᱨᱮ, ᱵᱟᱞᱤᱠᱩᱫᱟ ᱥᱴᱚᱯᱮᱡᱽ ᱠᱟᱱᱟ᱾ ᱛᱚ ᱚᱸᱰᱮ ᱠᱷᱚᱱ ᱠᱚ ᱢᱮᱱᱮᱫᱼᱟ ᱛᱟᱦᱮᱸᱫ ᱥᱩᱨᱩᱜᱼᱟ᱾ ᱟᱨ ᱱᱚᱜᱼᱚ ᱱᱚᱰᱮ ᱱᱟᱦᱟᱜ ᱵᱟᱞᱤᱠᱩᱫᱟ ᱫᱚ᱾ ᱱᱚᱜᱼᱚ ᱱᱚᱰᱮ ᱜᱮ ᱱᱟᱦᱟᱜ ᱵᱟᱞᱤᱠᱩᱫᱟ ᱫᱚ, ᱪᱷᱚᱠ ᱱᱟᱦᱟᱜ, ᱵᱟᱞᱤᱠᱩᱫᱟ ᱪᱷᱚᱠ᱾ ᱟᱨ ᱱᱚᱜᱼᱚ ᱱᱚᱣᱟ ᱠᱚᱫᱚ ᱳᱵᱷᱟᱨ ᱵᱨᱤᱡᱽ ᱠᱟᱱᱟ᱾ ᱛᱚ ᱱᱚᱛᱮ ᱫᱚ ᱱᱟᱦᱟᱜ ᱵᱷᱩᱵᱽᱱᱮᱥᱚᱨ ᱯᱟᱨᱚᱢᱚᱜᱼᱟ, ᱢᱮᱱ ᱨᱳᱰ ᱨᱮᱜᱮ᱾ ᱛᱚ ᱩᱱᱤ ᱪᱟᱭ ᱵᱟᱞᱟ ᱞᱤᱧ ᱠᱩᱞᱤ ᱞᱮᱫᱮᱭᱟ ᱛᱟᱦᱮᱸᱫ, ᱛᱚ ᱪᱟᱭ ᱫᱚᱠᱟᱱ ᱵᱟᱞᱟ ᱞᱤᱧ ᱠᱩᱞᱤ ᱞᱮᱫᱮᱭᱟ ᱛᱟᱦᱮᱸᱫ ᱱᱚᱰᱮ ᱠᱷᱚᱱ ᱛᱤᱱᱟᱹᱜ ᱡᱷᱟᱹᱞ ᱦᱩᱭᱩᱜᱼᱟ, ᱟᱫᱚᱭ ᱞᱟᱹᱭᱮᱫᱼᱟ ᱥᱩᱨ ᱫᱷᱟᱨᱟ ᱜᱮᱭᱟ᱾ ᱟᱨ ᱚᱱᱮ ᱚᱸᱰᱮ ᱩᱱᱤ ᱪᱟᱭ ᱫᱚᱠᱟᱱ ᱚᱸᱰᱮ ᱞᱤᱧ ᱠᱩᱞᱤ ᱞᱮᱫᱮᱭᱟ᱾ ᱟᱫᱚ ᱱᱟᱦᱟᱜ ᱥᱮᱛᱟᱜ ᱦᱚᱪᱚᱣᱟᱜ ᱠᱟᱱᱟ ᱵᱚᱱ, ᱤᱱᱟᱹ ᱯᱚᱨᱮ ᱵᱚᱱ ᱧᱮᱞᱮᱫᱼᱟ ᱪᱮᱫ ᱞᱮᱠᱟ ᱥᱤᱪᱩᱭᱮᱥᱚᱱᱚᱜ ᱠᱟᱱᱟ ᱟᱨ ᱵᱟᱝ ᱪᱮᱫ ᱞᱮᱠᱟ ᱪᱟᱞᱟᱣ ᱦᱩᱭᱩᱜᱼᱟ᱾ ᱟᱨ ᱵᱤᱴᱤ ᱥᱟᱞᱟᱜ ᱜᱮ ᱠᱟᱛᱷᱟ ᱧᱚᱜᱚᱜ ᱟᱵᱚᱱ ᱠᱟᱹᱡ᱾ ᱦᱤᱡᱩᱜ ᱢᱮ᱾ ᱚᱠᱟ ᱛᱮᱵᱚᱱ ᱦᱮᱡ ᱟᱠᱟᱱᱟ ᱟᱵᱚ? ᱟᱵᱚ? ᱦᱳᱭ᱾ ᱱᱚᱣᱟ ᱜᱮ ᱛᱚ᱾ ᱠᱚᱴᱚᱠ, ᱦᱮᱸ ᱪᱮ? ᱦᱳᱭ᱾ ᱠᱚᱴᱚᱠ ᱵᱟᱡᱟᱨ᱾ ᱠᱚᱴᱚᱠ ᱵᱟᱡᱟᱨ ᱨᱮᱞᱮ ᱦᱮᱡ ᱟᱠᱟᱱᱟ᱾ ᱟᱨ ᱚᱱᱮ ᱚᱱᱠᱟ ᱛᱮ ᱱᱟᱦᱟᱜ ᱞᱮ ᱪᱟᱞᱟᱜᱼᱟ, ᱦᱮᱸ ᱪᱮ? ᱦᱳᱭ᱾ ᱟᱨ ᱥᱟᱱᱟᱢ ᱠᱚᱜᱮ ᱥᱟᱹᱜᱩᱱ ᱡᱚᱦᱟᱨ ᱵᱟᱢ ᱢᱮᱛᱟᱜ ᱠᱚᱣᱟ? ᱡᱚᱦᱟᱨ ᱧᱚᱜ ᱠᱚ ᱢᱮ᱾ ᱱᱤᱛᱚᱜ ᱫᱚ ᱵᱟᱝ, ᱦᱮᱸ ᱪᱮ? ᱫᱷᱤᱱᱟᱹᱝ᱾ ᱟᱪᱪᱷᱟ᱾ ᱛᱚ ᱴᱷᱤᱠ ᱜᱮᱭᱟ ᱛᱚᱵᱮ ᱱᱟᱜ, ᱟᱨ ᱦᱚᱸ ᱛᱚ ᱵᱷᱤᱰᱤᱭᱳ ᱥᱟᱞᱟᱜ ᱡᱩᱲᱟᱣ ᱛᱟᱦᱮᱱ ᱢᱟ, ᱮᱱᱠᱷᱟᱱ ᱵᱚ ᱴᱷᱤᱠᱟᱹ ᱫᱟᱲᱮᱭᱟᱜᱼᱟ ᱪᱮᱫ ᱞᱮᱠᱟ ᱱᱚᱰᱮ ᱥᱮᱴᱮᱨ ᱦᱩᱭᱩᱜ ᱠᱟᱱᱟ ᱟᱨ ᱵᱟᱝ ᱪᱮᱫ ᱞᱮᱠᱟ ᱪᱮᱫ ᱠᱚ ᱦᱩᱭᱩᱜ ᱠᱟᱱᱟ ᱱᱟᱜ᱾ ᱟᱨ ᱧᱮᱞᱮᱫᱼᱟ ᱵᱚᱱ ᱪᱮᱫ ᱞᱮᱠᱟ᱾ ᱪᱟᱭ ᱧᱩᱭᱟ ᱫᱮ, ᱱᱚᱛᱮ ᱢᱮ᱾ ᱞᱚᱜᱚᱱ᱾ ᱟᱨ ᱵᱚᱥ ᱥᱴᱚᱯᱮᱡᱽ ᱠᱷᱚᱱ ᱱᱟᱦᱟᱜ ᱵᱚᱱ ᱦᱮᱡ ᱮᱱᱟ ᱚᱴᱳ ᱛᱮᱜᱮ᱾ 150 ᱴᱟᱠᱟ ᱠᱚ ᱤᱫᱤ ᱠᱮᱜᱼᱟ, ᱡᱟᱹᱥᱛᱤ ᱫᱚ ᱵᱟᱭ ᱡᱷᱟᱹᱞᱟ ᱛᱟᱦᱮᱸᱫ, ᱢᱟᱱᱮ 2 ᱠᱤᱞᱳᱢᱤᱴᱟᱨ ᱦᱚᱸ ᱵᱟᱭ ᱦᱩᱭᱩᱜᱼᱟ᱾ ᱛᱚ ᱵᱟᱝ ᱧᱮᱞ ᱦᱤᱥᱟᱹᱵ ᱛᱮ ᱱᱟᱦᱟᱜ ᱮ ᱤᱫᱤ ᱠᱮᱜᱼᱟ, ᱵᱟᱠᱷᱟᱱ ᱦᱩᱱᱟᱹᱝ ᱥᱩᱨ ᱜᱮᱭᱟ ᱥᱩᱨ ᱫᱚ᱾ ᱟᱨ ᱱᱚᱰᱮᱱᱟᱜ ᱦᱚᱥᱯᱤᱴᱟᱞ ᱨᱮᱱᱟᱜ ᱧᱩᱛᱩᱢ ᱫᱚ ᱦᱩᱭᱩᱜ ᱠᱟᱱᱟ SBM hospital. ᱟᱨ ᱱᱚᱰᱮ ᱫᱚ ᱥᱯᱮᱥᱟᱞᱤᱥᱴ ᱯᱞᱟᱥᱴᱤᱠ ᱥᱟᱨᱡᱟᱨᱤ ᱞᱟᱹᱜᱤᱫ ᱠᱚ ᱦᱤᱡᱩᱜ ᱠᱟᱱᱟ᱾ ᱱᱚᱜᱼᱚ ᱱᱚᱰᱮ ᱱᱟᱜ ᱵᱚᱱ ᱥᱮᱴᱮᱨ ᱟᱠᱟᱱᱟ, SBM plastic surgery. ᱱᱚᱰᱮ ᱵᱚᱱ ᱥᱮᱴᱮᱨ ᱟᱠᱟᱱᱟ ᱟᱨ ᱢᱮᱰᱤᱠᱮᱞ ᱫᱚᱵᱚᱱ ᱵᱚᱞᱚ ᱟᱠᱟᱱᱟ᱾ ᱟᱨ ᱱᱚᱰᱮ ᱵᱮᱰ ᱦᱚᱸ ᱱᱚᱜᱼᱚᱭ ᱛᱟᱨᱟ ᱠᱚ ᱮᱢ ᱟᱠᱟᱫ ᱵᱚᱱᱟ᱾ ᱟᱨ ᱧᱮᱞᱮᱫᱼᱟ ᱵᱚᱱ ᱛᱤᱱ ᱨᱮᱱᱟᱜ ᱴᱟᱭᱤᱢ ᱠᱚᱠᱚ ᱮᱢᱚᱜ ᱠᱟᱱᱟ᱾ ᱧᱩᱛᱩᱢ ᱛᱟᱢ ᱞᱟᱹᱭ ᱧᱚᱜ ᱢᱮ᱾ ᱵᱟᱭ ᱟᱸᱡᱚᱢᱚᱜ ᱠᱟᱱᱟ᱾ ᱟᱨ ᱱᱚᱜᱼᱚᱭ ᱛᱟᱨᱟ ᱵᱮᱰ ᱠᱚ ᱱᱟᱦᱟᱜ ᱵᱚᱱ ᱧᱟᱢ ᱟᱠᱟᱫᱼᱟ᱾ ᱱᱩᱠᱩ ᱦᱚᱸ ᱤᱱᱟᱹ ᱯᱮᱥᱮᱱᱴ ᱜᱮ ᱟᱨ ᱟᱞᱮ ᱦᱚᱸ ᱤᱱᱟᱹ ᱯᱮᱥᱮᱱᱴ ᱜᱮ, ᱵᱟᱱᱟ ᱦᱚᱲ ᱜᱮ ᱱᱟᱦᱟᱜ ᱤᱱᱟᱹ ᱚᱯᱟᱨᱮᱥᱚᱱ ᱜᱮ ᱦᱩᱭᱩᱜ ᱠᱟᱱᱟ᱾ ᱟᱨ ᱴᱟᱭᱤᱢ ᱱᱟᱦᱟᱜ ᱚᱱᱠᱟ ᱢᱟ ᱱᱤᱛᱚᱜ ᱢᱟ ᱫᱟᱠᱟ ᱡᱚᱢ ᱠᱚ ᱪᱮᱫ ᱦᱚᱸ ᱵᱟᱝ ᱠᱚ ᱢᱮᱱ ᱟᱠᱟᱫᱼᱟ᱾ ᱟᱫᱚ ᱛᱤᱨᱮ ᱱᱟᱦᱟᱜ ᱚᱯᱟᱨᱮᱥᱚᱱ ᱦᱩᱭᱩᱜ ᱠᱟᱱᱟ, ᱫᱟᱠᱟ ᱡᱚᱢ ᱦᱚᱸ ᱵᱟᱝᱟ, ᱫᱟᱜ ᱧᱩ ᱦᱚᱸ ᱵᱟᱝᱟ, ᱪᱮᱫ ᱦᱚᱸ ᱵᱟᱝᱟ, ᱡᱚᱛᱚ ᱱᱟᱦᱟᱜ ᱢᱮᱱ ᱞᱮᱠᱷᱟᱱ ᱫᱚ ᱵᱚᱱᱫ ᱟᱠᱟᱫᱼᱟ ᱠᱚ ᱫᱟᱜ ᱫᱟᱠᱟ ᱡᱚᱢ ᱠᱚᱫᱚ ᱱᱟᱦᱟᱜ᱾ ᱟᱨ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱢᱮᱱᱮᱫᱼᱟ ᱠᱚ ᱚᱯᱟᱨᱮᱥᱚᱱ ᱡᱚᱦᱚᱜ ᱡᱩᱫᱤ ᱠᱤᱱ ᱩᱞᱟᱹᱜ ᱮᱢᱟᱱ ᱠᱷᱟᱱ, ᱚᱱᱟ ᱠᱷᱟᱹᱛᱤᱨ ᱛᱮ ᱱᱟᱦᱟᱜ ᱡᱚᱢ ᱫᱚ ᱵᱟᱝᱟ᱾ ᱟᱨ ᱡᱩᱫᱤ ᱦᱩᱱᱟᱹᱝ ᱠᱤᱱ ᱡᱚᱢ ᱠᱮᱭᱟ, ᱮᱱᱠᱷᱟᱱ ᱫᱚ ᱠᱮᱱᱥᱮᱞ ᱠᱚᱜᱼᱟ ᱛᱮᱦᱮᱧ ᱫᱚ᱾ ᱚᱱᱟ ᱠᱷᱟᱹᱛᱤᱨ ᱵᱟᱹᱠᱤᱱ ᱡᱚᱢ ᱟᱠᱟᱫᱼᱟ᱾ ᱟᱨ ᱱᱟᱦᱟᱜ ᱦᱩᱭᱩᱜᱼᱟ ᱛᱮᱦᱮᱧ ᱜᱮ ᱚᱯᱟᱨᱮᱥᱚᱱ ᱫᱚ, ᱟᱨ ᱵᱮᱥ ᱛᱮᱜᱮ ᱦᱩᱭᱩᱜ ᱢᱟ ᱱᱟᱦᱟᱜ, ᱟᱥᱟᱜ ᱠᱟᱱᱟ᱾ ᱟᱨ ᱩᱱᱤ ᱚᱱᱛᱮ ᱨᱮ ᱵᱤᱴᱤ ᱢᱮᱱᱟᱭ᱾ ᱢᱟ ᱢᱟᱹᱭ, ᱦᱮᱞᱳ, ᱛᱤ ᱫᱮᱠᱷᱟᱣ ᱧᱚᱜ ᱢᱮ, ᱱᱚᱝᱠᱟ ᱧᱚᱜ ᱢᱮ᱾ ᱪᱮᱞᱮ? ᱩᱱᱟᱹᱜ ᱩᱞᱤ ᱫᱟᱜ ᱮ ᱪᱤᱠᱟᱹ? ᱮᱱᱮᱡ ᱡᱚᱝ ᱠᱟᱱᱟ, ᱩᱞᱤ ᱫᱟᱜ ᱮ ᱪᱤᱠᱟᱹ ᱪᱚᱝ, ᱦᱮᱸ? ᱩᱱᱤ ᱛᱟᱨᱟ᱾ ᱧᱮᱞᱮᱫᱼᱟ ᱱᱟᱜ ᱵᱚᱱ, ᱚᱯᱟᱨᱮᱥᱚᱱ ᱛᱤᱨᱮ ᱦᱩᱭᱩᱜ ᱠᱟᱱᱟ᱾ ᱛᱚ, ᱤᱧᱡᱮᱠᱥᱚᱱ ᱠᱚᱠᱚ ᱮᱢᱟᱫᱮᱭᱟ ᱟᱨ ᱚᱯᱟᱨᱮᱥᱚᱱ ᱞᱟᱹᱜᱤᱫ ᱦᱚᱸᱠᱚ ᱤᱫᱤ ᱠᱮᱫᱮᱭᱟ᱾ ᱟᱨ ᱠᱚ ᱚᱰᱚᱠᱮ ᱠᱟᱱᱟ ᱟᱨ ᱛᱤᱱᱟᱹᱜ ᱜᱷᱟᱹᱲᱤᱡ ᱴᱟᱭᱤᱢ ᱞᱟᱜᱟᱜ ᱠᱟᱱᱟ, ᱤᱱᱟᱹᱜ ᱜᱷᱟᱹᱲᱤᱡ ᱛᱟᱺᱜᱤ ᱧᱚᱜ ᱯᱟᱲᱟᱜᱼᱟ᱾ ᱟᱨ ᱢᱚᱱᱮ ᱨᱮᱢᱟ ᱟᱹᱰᱤ ᱠᱚᱥᱴᱚ ᱜᱮ ᱵᱩᱡᱷᱟᱹᱜ ᱠᱟᱱᱟ, ᱢᱟᱱᱮ ᱚᱯᱟᱨᱮᱥᱚᱱ ᱞᱟᱹᱜᱤᱫ ᱦᱚᱸ, ᱟᱨ ᱵᱟᱝ ᱚᱯᱟᱨᱮᱥᱚᱱ ᱠᱟᱛᱮᱫ ᱦᱚᱸ ᱵᱟᱭ ᱜᱟᱱᱚᱜ ᱠᱟᱱᱟ, ᱚᱱᱟ ᱠᱷᱟᱹᱛᱤᱨ ᱛᱮ ᱱᱟᱦᱟᱜ ᱚᱯᱟᱨᱮᱥᱚᱱ ᱦᱩᱭᱩᱜ ᱠᱟᱱᱟ᱾ ᱟᱨ ᱢᱟᱱᱮ ᱨᱚᱲ ᱠᱟᱹᱡ ᱜᱮᱬᱮ ᱜᱮᱬᱮ ᱫᱷᱟᱨᱟ ᱨᱚᱲ ᱠᱟᱱᱟ ᱛᱚ, ᱚᱱᱟ ᱠᱷᱟᱹᱛᱤᱨ ᱛᱮᱜᱮ ᱱᱟᱦᱟᱜ ᱚᱯᱟᱨᱮᱥᱚᱱ ᱫᱚ ᱦᱩᱭᱩᱜ ᱠᱟᱱᱟ᱾ ᱟᱨ ᱱᱚᱣᱟ ᱫᱚ ᱱᱟᱦᱟᱜ ᱥᱚᱨᱠᱟᱨ ᱯᱟᱥᱴᱟ ᱥᱮᱫ ᱠᱷᱚᱱ ᱜᱮ ᱦᱩᱭᱩᱜ ᱠᱟᱱᱟ ᱪᱮᱫ ᱚᱯᱟᱨᱮᱥᱚᱱ ᱫᱚ᱾ ᱟᱨ ᱧᱮᱞᱮᱫᱼᱟ ᱵᱚᱱ, ᱤᱱᱟᱹᱜ ᱜᱷᱟᱹᱲᱤᱡ ᱛᱟᱺᱜᱤ ᱧᱚᱜ ᱯᱟᱲᱟᱜᱼᱟ, ᱢᱚᱱᱮ ᱨᱮᱢᱟ ᱠᱟᱹᱡ ᱵᱚᱛᱚᱨ ᱵᱩᱡᱷᱟᱹᱜ ᱠᱟᱱ ᱜᱮᱭᱟ, ᱮᱱᱛᱮ ᱨᱮᱦᱚᱸ ᱥᱟᱦᱚᱥ ᱵᱟᱲᱟ ᱠᱟᱛᱮᱫ ᱱᱟᱦᱟᱜ ᱛᱟᱺᱜᱤ ᱦᱩᱭᱩᱜ ᱠᱟᱱᱟ᱾ ᱟᱨ ᱛᱤ ᱨᱮᱱᱟᱜ ᱠᱚ ᱚᱰᱚᱠᱮ ᱠᱟᱱᱟ, ᱚᱱᱟ ᱜᱮᱵᱚᱱ ᱧᱮᱞᱮᱫ, ᱟᱹᱰᱤ ᱛᱟᱺᱜᱤ ᱧᱚᱜ ᱯᱟᱲᱟᱜ ᱠᱟᱱᱟ᱾ ᱟᱨ ᱚᱯᱟᱨᱮᱥᱚᱱ ᱫᱚ ᱦᱩᱭᱱᱟ ᱱᱟᱦᱟᱜ, ᱟᱨ ᱱᱚᱰᱮ ᱢᱟ ᱱᱟᱦᱟᱜ ᱵᱟᱠᱚ ᱟᱹᱜᱩ ᱠᱟᱫᱟ ᱱᱚᱣᱟ ᱵᱮᱰ ᱨᱮᱢᱟ, ᱦᱟᱸᱰᱮ ᱜᱮ ᱢᱮᱱᱟᱭᱟ᱾ ᱚᱸᱰᱮ ᱜᱮ ᱱᱟᱦᱟᱜ ᱢᱤᱫ ᱦᱚᱲ ᱢᱤᱫ ᱦᱚᱲ ᱠᱟᱛᱮᱫ ᱠᱚ ᱵᱚᱞᱚ ᱦᱚᱪᱚᱣᱟᱜ ᱠᱟᱱᱟ᱾ ᱟᱫᱚ ᱟᱭᱳ ᱱᱟᱦᱟᱜ ᱮ ᱪᱟᱞᱟᱣ ᱠᱟᱱᱟ, ᱤᱱᱟᱹ ᱯᱚᱨᱮ ᱱᱟᱦᱟᱜ ᱤᱧ ᱱᱟᱦᱟᱜ ᱤᱧ ᱪᱟᱞᱟᱜᱼᱟ, ᱧᱮᱞ ᱟᱹᱜᱩ ᱧᱚᱜᱮᱭᱟᱞᱤᱧ᱾ ᱟᱨ ᱚᱸᱰᱮ ᱫᱚ ᱱᱟᱦᱟᱜ ᱢᱤᱫ ᱦᱚᱲ ᱜᱮᱠᱚ ᱛᱟᱦᱮᱱᱟ, ᱱᱚᱰᱮ ᱱᱟᱦᱟᱜ ᱤᱧ ᱛᱟᱦᱮᱱᱟ ᱟᱨ ᱚᱸᱰᱮ ᱱᱟᱦᱟᱜ ᱢᱤᱫ ᱦᱚᱲ ᱛᱟᱦᱮᱱᱟ, ᱟᱭᱳ ᱛᱟᱦᱮᱱᱟ᱾ ᱨᱟᱜ ᱞᱮᱠᱷᱟᱱᱮ ᱩᱞᱤ ᱫᱟᱜ ᱠᱚ ᱚᱰᱚᱠᱚᱜ ᱠᱟᱱᱟ ᱥᱮ, ᱚᱱᱟ ᱠᱚᱨᱮ ᱞᱟᱴᱷᱟ ᱚᱱᱟ ᱠᱚ ᱤᱭᱟᱹ᱾ ᱩᱱᱟᱹᱜ ᱜᱷᱟᱹᱲᱤᱡ ᱛᱮ ᱵᱟᱭ ᱪᱟᱵᱟ ᱟᱠᱟᱱᱟ ᱩᱱᱟᱹᱜ ᱫᱚ᱾ ଆପଣ ଯେହେତୁ ଥରେ ଆପଏଣ୍ଟମେଣ୍ଟ ଦବା କଥା ଦିଦି। Smile train. ᱜᱟᱯᱟ ᱫᱚ ᱦᱟᱸᱜ ᱰᱷᱮᱨ ᱢᱟᱢ ᱵᱟᱢ ᱵᱷᱟᱜᱟᱜᱼᱟ ᱡᱟᱹᱯᱤᱫ ᱦᱚᱸ᱾ ᱛᱟᱭᱚᱢ ᱛᱮ ᱢᱮᱛᱟ ᱠᱚ ᱠᱟᱱ ᱜᱤᱭᱟᱹᱧ ᱥᱮ ᱵᱟᱝᱟ, ᱵᱷᱟᱵᱽᱱᱟᱜ ᱜᱮᱭᱟ ᱠᱚ ᱛᱟᱞᱮ, ᱢᱤᱛᱟᱹᱧ ᱠᱟᱱᱟ, ᱵᱟᱝ, ᱵᱟᱭ ᱟᱨ ᱱᱚᱜᱼᱚᱭ ᱛᱚᱨᱟ ᱡᱟᱹᱯᱤᱫ ᱟᱠᱟᱫ᱾ ᱟᱨᱟᱢ ᱧᱚᱜ ᱟᱠᱟᱱᱟᱭ᱾ ᱟᱨᱟᱢ ᱧᱚᱜ ᱟᱠᱟᱱᱟᱭ᱾ ᱟᱫᱚ ᱦᱟᱸᱜ ᱟᱨ ᱢᱤᱫᱴᱟᱜ ᱯᱟᱞᱮ ᱢᱮᱱᱟᱜᱼᱟ ᱱᱟᱦᱟᱜ ᱤᱱᱡᱮᱠᱥᱚᱱ, ᱛᱚ ᱚᱱᱟ ᱠᱚ ᱱᱟᱦᱟᱜ ᱮᱢ ᱵᱟᱲᱟ ᱠᱟᱛᱮᱫ ᱛᱮᱦᱮᱧᱟᱜ, ᱦᱮᱸ, ᱮᱢᱟᱫ ᱫᱮᱭᱟ ᱠᱚ? ᱮᱢᱟᱫ ᱫᱮᱭᱟ ᱠᱚ? ᱦᱳᱭ᱾ ᱮᱱᱠᱷᱟᱱ ᱫᱚ ᱟᱨ ᱫᱚ ᱛᱮᱦᱮᱧᱟᱜ ᱫᱚ ᱪᱟᱵᱟᱭᱮᱱᱟ᱾ ᱟᱨ ᱛᱮᱦᱮᱧᱟᱜ ᱤᱱᱡᱮᱠᱥᱚᱱ ᱫᱚ ᱱᱟᱦᱟᱜ ᱪᱟᱵᱟ ᱟᱠᱟᱱᱟ᱾ ᱨᱟᱜᱮᱫ ᱛᱟᱦᱮᱸᱫ᱾ ᱚ, ᱡᱟᱹᱯᱤᱫ ᱧᱚᱜ ᱠᱟᱜ, ᱟᱫᱚ ᱛᱟᱦᱮᱸ ᱦᱟᱛᱟᱲᱚᱜ, ᱵᱟᱵᱚ ᱰᱤᱥᱴᱟᱵ ᱦᱟᱛᱟᱲᱟ᱾ ᱢᱤᱫ ᱰᱚᱸᱰᱮᱠ, ᱢᱤᱫ ᱰᱚᱸᱰᱮᱠ ᱮ ᱡᱟᱹᱯᱤᱫᱚᱜ ᱫᱚ᱾ ᱦᱟᱹᱥᱩ ᱜᱚᱫᱮ ᱠᱟᱱ ᱠᱷᱟᱱ ᱵᱮᱨᱮᱫ ᱠᱟᱱᱟᱭ᱾ ᱟᱫᱚ ᱯᱮ ᱡᱟᱹᱯᱤᱫ ᱦᱟᱛᱟᱲ ᱦᱚᱪᱚᱱᱟ᱾ ᱟᱨ ᱵᱟᱝ ᱡᱟᱦᱟᱸ ᱛᱤᱱᱟᱹᱜ ᱛᱮᱦᱮᱧᱟᱜ ᱥᱩᱭ ᱛᱟᱦᱮᱸ ᱞᱮᱱᱟ, ᱡᱚᱛᱚᱣᱟᱜ ᱠᱚᱢᱯᱞᱤᱴ ᱠᱟᱛᱮᱫ ᱱᱤᱛᱚᱜ ᱱᱟᱦᱟᱜ ᱮ ᱨᱮᱥᱴ ᱦᱟᱛᱟᱣ ᱠᱟᱜᱼᱟ᱾ ᱮᱱᱟᱝ ᱠᱷᱚᱱ ᱜᱮ ᱨᱮᱥᱴ ᱮ ᱦᱟᱛᱟᱣ ᱠᱟᱜᱼᱟ᱾ ᱚᱱᱠᱟ ᱫᱚ ᱛᱤᱨᱮ ᱛᱟᱵᱚ ᱮᱦᱚᱵ ᱞᱮᱱᱟᱭ ᱚᱯᱟᱨᱮᱥᱚᱱ? 7ᱴᱟ, 7ᱴᱟ, 7:30, 8:30 ᱠᱷᱚᱱ, 8:30 ᱠᱷᱚᱱ᱾ ᱚᱱᱠᱟ ᱫᱚ 8:30 ᱠᱷᱚᱱ ᱚᱯᱟᱨᱮᱥᱚᱱ ᱪᱟᱹᱞᱩ ᱞᱮᱱᱟ ᱛᱟᱦᱮᱸᱫ, 10:30, 2 ᱜᱷᱚᱱᱴᱟ ᱚᱯᱟᱨᱮᱥᱚᱱ ᱦᱩᱭ ᱞᱮᱱᱟ᱾ ᱟᱨ ᱤᱱᱟᱹ ᱯᱚᱨᱮ ᱫᱚ ᱱᱟᱦᱟᱜ ᱱᱚᱜᱼᱚᱭ ᱴᱷᱤᱠ ᱜᱮ ᱢᱮᱱᱟᱭᱟ᱾ ᱟᱨ ᱚᱱᱮ ᱛᱟᱞᱟ ᱨᱮᱵᱚᱱ ᱧᱮᱞ ᱠᱮᱫᱟ, ᱴᱷᱤᱠ ᱜᱮ ᱛᱟᱦᱮᱸ ᱞᱮᱱᱟ᱾ ᱟᱨ ᱰᱟᱴᱟ ᱛᱟᱦᱮᱸᱫ ᱛᱟᱭ ᱚᱸᱰᱮ ᱥᱤᱰᱤ ᱨᱮ ᱵᱟᱡᱟᱣ ᱞᱮᱱᱟ ᱚᱲᱟᱜ ᱨᱮᱜᱮ, ᱟᱫᱚ ᱯᱮᱭᱟ ᱰᱟᱴᱟ ᱛᱟᱦᱮᱱ ᱵᱟᱡᱟᱣ ᱞᱮᱱᱟ᱾ ᱟᱫᱚ ᱚᱱᱟ ᱠᱚ ᱚᱪᱚᱜ ᱩᱛᱟᱹᱨ ᱠᱟᱫᱟ, ᱚᱱᱟ ᱰᱷᱤᱞ ᱞᱮᱱᱟ ᱛᱟᱦᱮᱸᱫ ᱯᱩᱨᱟᱹ᱾ ᱮᱱᱠᱷᱟᱱ ᱚᱯᱟᱨᱮᱥᱚᱱ ᱡᱚᱦᱚᱜ ᱦᱚᱸ ᱚᱱᱟ ᱨᱮ ᱵᱟᱡᱟᱜ ᱠᱟᱱᱟ ᱛᱚ, ᱮᱱᱠᱷᱟᱱ ᱚᱱᱟ ᱛᱮ ᱱᱟᱦᱟᱜ ᱠᱚ ᱚᱪᱚᱜ ᱩᱛᱟᱹᱨ ᱠᱟᱫᱟ᱾ ᱟᱫᱚ ᱚᱸᱰᱮ ᱠᱷᱚᱱ ᱜᱮ ᱵᱞᱟᱰ ᱚᱰᱚᱠᱚᱜ ᱠᱟᱱᱟ᱾ ᱟᱨ ᱚᱱᱟ ᱜᱮ ᱱᱟᱦᱟᱜ ᱠᱟᱹᱡ ᱦᱟᱹᱥᱩ ᱧᱚᱜᱮ ᱠᱟᱱᱟ ᱚᱸᱰᱮ ᱜᱮ᱾ ᱟᱨ ᱚᱸᱰᱮ ᱛᱟᱹᱨᱩ ᱨᱮᱦᱚᱸ ᱦᱟᱹᱥᱩᱭᱮ ᱠᱟᱱᱟ, ᱚᱸᱰᱮ ᱦᱚᱸᱠᱚ ᱚᱯᱟᱨᱮᱥᱚᱱ ᱞᱮᱫᱮᱭᱟ᱾ ᱟᱨ ᱱᱟᱦᱟᱜ ᱱᱤᱛᱚᱜ ᱫᱚ ᱡᱚᱛᱚᱣᱟᱜ ᱜᱮ ᱴᱷᱤᱠ ᱵᱟᱲᱟ ᱜᱮ᱾ ᱟᱨ ᱛᱮᱦᱮᱧᱟᱜ ᱤᱱᱡᱮᱠᱥᱚᱱ ᱦᱚᱸ ᱡᱚᱛᱚ ᱠᱚᱢᱯᱞᱤᱴ ᱟᱠᱟᱱᱟ᱾ ᱟᱨ ᱚᱱᱠᱟ ᱢᱟ ᱱᱟᱦᱟᱜ ᱟᱡ ᱢᱟ ᱛᱚᱣᱟ ᱜᱮ ᱧᱩ ᱦᱟᱛᱟᱲᱮᱜᱼᱟᱭ᱾ ᱟᱨ ᱛᱚ ᱛᱮᱦᱮᱧᱟᱜ ᱵᱞᱚᱜ ᱫᱚ ᱱᱟᱦᱟᱜ ᱱᱤᱱᱟᱹᱜ ᱜᱮᱵᱚᱱ ᱫᱚᱦᱚᱭᱮᱜᱼᱟ᱾ ᱟᱨᱦᱚᱸ ᱚᱱᱠᱟ ᱜᱮ ᱜᱟᱯᱟ ᱵᱚᱱ ᱧᱮᱞᱮᱭᱟ ᱪᱮᱫ ᱞᱮᱠᱟ, ᱛᱤᱱᱟᱹᱜ ᱴᱷᱤᱠ ᱟᱠᱟᱱᱟᱭ᱾ ᱟᱨ ᱢᱟ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱫᱚᱦᱚᱭᱮᱫᱼᱟ᱾ ᱡᱚᱛᱚ ᱠᱚᱜᱮ ᱥᱟᱹᱜᱩᱱ ᱡᱚᱦᱟᱨ᱾